ᱦᱮ ᱪᱚᱨᱯᱮ, ᱪᱚᱨᱯᱮ, ᱚᱠᱟᱭᱮᱱᱟᱢ ᱭᱟ? ᱯᱟᱲᱦᱟᱣ ᱚᱠᱛᱚ ᱠᱚ ᱦᱩᱭᱮᱱᱟ, ᱫᱮᱞᱟ ᱞᱚᱜᱚᱱ ᱫᱷᱟᱨᱟ ᱦᱤᱡᱩᱜ ᱢᱮ᱾ ᱪᱮᱞᱟ, ᱱᱚᱣᱟ ᱫᱚ ᱵᱮᱜᱽ ᱥᱮ ᱪᱮᱫ ᱠᱟᱱᱟ? ᱥᱟᱨ, ᱵᱚᱥᱛᱟᱱᱤ ᱥᱟᱨ, ᱵᱚᱥᱛᱟᱱᱤ᱾ ᱟᱢ ᱵᱟᱵᱟ ᱫᱚ ᱩᱱ ᱥᱮᱬᱟ ᱵᱚᱥᱛᱟᱱᱤ ᱫᱚ ᱠᱤᱨᱤᱧ ᱟᱠᱟᱫ ᱢᱮᱭᱟ? ᱥᱟᱨ, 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 ᱱᱚᱣᱟ ᱫᱚ ᱯᱩᱨᱟᱹ ᱥᱟᱨ, ᱯᱩᱨᱟᱹ᱾ ᱯᱩᱨᱟᱹ? ᱦᱳᱭ᱾ ᱥᱟᱨ, ᱠᱷᱟᱛᱟ ᱥᱟᱨ, ᱠᱷᱟᱛᱟ᱾ ᱚ ᱦᱚ, ᱚᱱᱟ ᱠᱷᱟᱹᱛᱤᱨ ᱭᱟ ᱩᱱ ᱥᱮᱬᱟ ᱵᱮᱜᱽ ᱫᱚᱠᱚ ᱠᱤᱨᱤᱧ ᱟᱠᱟᱫ ᱢᱮᱭᱟ᱾ ᱮᱭ! ᱱᱚᱣᱟ ᱪᱮᱫ ᱭᱟ? ᱦᱮᱸ? ᱯᱟᱲᱦᱟᱜ ᱮᱢ ᱦᱮᱡ ᱟᱠᱟᱱᱟ ᱥᱮ ᱤᱧᱮᱢ ᱯᱟᱲᱦᱟᱣᱤᱧ ᱞᱟᱹᱜᱤᱫ? ᱥᱟᱨ, ᱯᱟᱨᱠᱚᱢ, ᱟᱫᱚ ᱚᱠᱚᱭ ᱫᱩᱲᱩᱵᱼᱟᱭ ᱯᱟᱨᱠᱚᱢ ᱨᱮᱫᱚ? ᱱᱚᱣᱟ ᱫᱚ ᱥᱟᱨ ᱜᱮ ᱫᱩᱲᱩᱵᱼᱟᱭ᱾ ᱟᱨ ᱤᱧ ᱫᱚ ᱚᱠᱟᱨᱤᱧ ᱫᱩᱲᱩᱵᱼᱟ? ᱟᱢ ᱫᱚ ᱵᱩᱨᱟᱹᱢ ᱟᱹᱜᱩ ᱟᱠᱟᱫ, ᱚᱱᱟ ᱵᱩᱨᱟᱹ ᱨᱮ ᱫᱩᱲᱩᱵ ᱢᱮ᱾ ᱛᱮᱦᱮᱧ ᱫᱚ ᱥᱟᱱᱛᱟᱲ ᱛᱮ ᱚ ᱟ ᱞᱟᱝ ᱪᱮᱫᱟ᱾ ᱚ, ᱚᱛ, ᱚᱠ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯᱷ, ᱮᱰ, ᱮᱱ, ᱮᱲ᱾ ᱩ, ᱩᱴ, ᱩᱵ, ᱩᱝ, ᱩᱦ᱾ ᱴᱷᱤᱠ ᱜᱮᱭᱟ, ᱢᱟᱥᱴᱟᱨ ᱛᱚᱵᱮ ᱞᱟᱹᱭ ᱢᱮ, ᱚ ᱯᱚᱨᱮ ᱪᱮᱫ? ᱥᱟᱨ? ᱚ ᱯᱚᱨᱮ ᱪᱮᱫ? ᱚ ᱯᱚᱨᱮ ᱥᱟᱨ ᱟ᱾ ᱤᱥ, ᱚᱱᱟ ᱢᱟᱭᱟ ᱩᱰᱤᱭᱟᱹ ᱛᱮᱢ ᱞᱟᱹᱭᱮᱜᱼᱟ, ᱥᱟᱱᱛᱟᱲ ᱛᱮ ᱞᱟᱹᱭ ᱢᱮ, ᱚ ᱯᱚᱨᱮ ᱪᱮᱫ? ᱚ ᱯᱚᱨᱮ ᱥᱟᱨ ᱟ᱾ ᱦᱟᱹᱴ᱾ ᱟᱥᱨᱟ ᱜᱮᱭᱟ ᱵᱩᱞᱮᱫ ᱫᱚᱢ᱾ ᱭᱟ, ᱚᱱᱟ ᱫᱚ ᱩᱰᱤᱭᱟᱹ ᱛᱮ ᱚ ᱯᱚᱨᱮ ᱦᱩᱭᱩᱜ ᱠᱟᱱᱟ ᱟ, ᱚᱱᱟ ᱫᱚ ᱩᱰᱤᱭᱟᱹ ᱛᱮ ᱪᱟᱞᱟᱣ ᱮᱱᱟ᱾ ᱟᱫᱚ ᱪᱮᱫ ᱥᱟᱱᱛᱟᱲ? ᱥᱟᱱᱛᱟᱲ ᱛᱮ ᱚ ᱯᱚᱨᱮ ᱠᱚ ᱢᱮᱛᱟᱜᱼᱟ ᱚᱛ᱾ ᱭᱟ, ᱪᱮᱫ ᱮᱢ ᱩᱭᱩᱝ ᱮᱜᱼᱟ? ᱥᱟᱨ, ᱚᱛᱮᱢ ᱞᱟᱹᱭ ᱠᱮᱫ ᱫᱚ᱾ ᱭᱟ, ᱚᱛ ᱩᱭᱩᱝ ᱫᱚ ᱤᱧ ᱫᱚ ᱵᱟᱹᱧ ᱞᱟᱹᱭ ᱟᱠᱟᱫ ᱢᱮᱭᱟ᱾ ᱟᱫᱚ ᱥᱟᱨ? ᱥᱟᱱᱛᱟᱲ ᱛᱮᱠᱚ ᱢᱮᱛᱟᱜᱼᱟ ᱚ ᱯᱚᱨᱮ ᱫᱚ ᱚᱛ᱾ ᱚ ᱯᱚᱨᱮ ᱫᱚ ᱚᱛ᱾ ᱚᱛ᱾ ᱚᱛ ᱫᱚ ᱵᱟᱹᱧ ᱩᱭᱩᱝᱟ᱾ ᱚᱛ ᱫᱚ ᱟᱞᱚᱢ ᱩᱭᱩᱝᱟ᱾ ᱚᱦᱚ, ᱦᱚᱧ ᱵᱩᱡᱷᱟᱹᱣ ᱠᱮᱜᱼᱟ᱾ ᱦᱳ, ᱛᱟᱦᱞᱮ ᱞᱟᱹᱭ ᱢᱮᱥᱮ, ᱚᱛ ᱤᱫᱤᱭᱟᱛᱮ ᱥᱮᱱᱴᱮᱱᱥ ᱢᱤᱫᱴᱤᱡ ᱞᱟᱹᱭ ᱢᱮᱥᱮ᱾ ᱥᱟᱨ, ᱥᱮᱱᱴᱮᱱᱥ ᱫᱚ ᱪᱮᱫ? ᱵᱟᱠᱭᱚ᱾ ᱵᱟᱠᱭᱚ, ᱢᱟᱱᱮ ᱵᱟᱠᱭᱚ ᱜᱚᱴᱷᱚᱱ ᱢᱮ᱾ ᱢᱟᱱᱮ ᱡᱷᱟᱹᱞ ᱧᱚᱜ, ᱡᱷᱟᱹᱞ ᱧᱚᱜ, ᱡᱷᱟᱹᱞ ᱧᱚᱜ ᱤᱧ ᱞᱟᱹᱭᱟ ᱛᱚ? ᱦᱳᱭ, ᱡᱷᱟᱹᱞ ᱧᱚᱜ᱾ ᱚᱦᱚ, ᱚᱛ᱾ ᱥᱟᱨ, ᱵᱟᱹᱧ ᱞᱟᱹᱭ ᱫᱟᱲᱮᱭᱟᱜᱼᱟ᱾ ᱚᱛ ᱤᱫᱤᱭᱟᱛᱮ᱾ ᱵᱟᱹᱧ ᱞᱟᱹᱭ ᱫᱟᱲᱮᱭᱟᱜᱼᱟ, ᱥᱟᱨ᱾ ᱵᱟᱢ ᱞᱟᱹᱭ ᱫᱟ? ᱵᱟᱝᱟ, ᱥᱟᱨ᱾ ᱦᱳ, ᱛᱟᱦᱞᱮᱧ ᱞᱟᱹᱭᱟᱢ ᱠᱟᱱᱟ, ᱦᱮᱸ? ᱦᱮᱸ, ᱥᱟᱨ᱾ ᱞᱚᱜᱚᱱ ᱞᱚᱜᱚᱱ ᱫᱟᱹᱲ ᱡᱚᱝᱟᱜ ᱯᱮ, ᱚᱛ ᱯᱚᱥᱟᱜᱚᱜ ᱠᱟᱱᱟ᱾ ᱳᱭ, ᱳᱭ, ᱚᱠᱟᱛᱮᱢ ᱫᱟᱹᱲᱮᱜᱼᱟ? ᱥᱟᱨ? ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱠᱟᱛᱮᱢ ᱫᱟᱹᱲᱮᱜᱼᱟ? ᱥᱟᱨ, ᱟᱢᱮᱢ ᱞᱟᱹᱭ ᱠᱮᱫ ᱫᱚ ᱞᱚᱜᱚᱱ ᱞᱚᱜᱚᱱ ᱫᱟᱹᱲ ᱡᱚᱝᱟᱜ ᱯᱮ, ᱚᱛ ᱯᱚᱥᱟᱜᱚᱜ ᱠᱟᱱᱟ᱾ ᱚᱱᱟ ᱫᱚ ᱚᱛ ᱯᱚᱥᱟᱜᱚᱜ ᱠᱟᱱᱟ ᱢᱮᱱᱛᱮ ᱚᱛ ᱫᱚ ᱯᱩᱨᱟᱹᱯᱩᱨᱤ ᱫᱚ ᱵᱟᱝ ᱯᱚᱥᱟᱜᱚᱜ᱾ ᱭᱟ, ᱥᱮᱱᱴᱮᱱᱥ ᱤᱧ ᱵᱮᱱᱟᱣ ᱤᱧ ᱞᱟᱹᱭᱟᱫ ᱢᱮ ᱫᱚ᱾ ᱚᱱᱟ ᱥᱮᱱᱴᱮᱱᱥ ᱤᱧ ᱞᱟᱹᱭᱮᱜᱼᱟ ᱤᱧ ᱫᱚ᱾ ᱚᱛ ᱨᱮᱱᱟᱜ ᱥᱮᱱᱴᱮᱱᱥ ᱤᱧ ᱞᱟᱹᱭᱮᱜᱼᱟ ᱢᱤᱫᱴᱤᱡ᱾ ᱵᱟᱠᱭᱚ ᱢᱤᱫᱴᱤᱡ ᱤᱧ ᱞᱟᱹᱭᱮᱜᱼᱟ᱾ ᱚᱛ ᱫᱚ ᱵᱟᱭ ᱯᱚᱥᱟᱜᱚᱜ ᱠᱟᱱᱟ᱾ ᱚᱛ ᱫᱚ ᱵᱟᱝ ᱯᱚᱥᱟᱜᱚᱜᱼᱟ᱾ ᱟᱢ ᱫᱚ ᱵᱚᱛᱚᱨ ᱛᱮᱢ ᱫᱟᱹᱲ ᱡᱚᱝᱟᱜ ᱠᱟᱱᱟ᱾ ᱟᱢ ᱞᱟᱹᱭᱮᱜ ᱟᱢ, ᱟᱢ ᱜᱮᱢ ᱵᱟᱧᱪᱟᱜᱼᱟ, ᱤᱧ ᱫᱩᱧ ᱜᱚᱡᱚᱜᱼᱟ᱾ ᱦᱮᱸ? ᱦᱳᱭ ᱥᱟᱨ, ᱤᱧ ᱱᱤᱛ ᱫᱩᱧ ᱵᱩᱡᱷᱟᱹᱣ ᱠᱮᱜᱼᱟ᱾ ᱦᱮᱸ? ᱵᱩᱡᱷᱟᱹᱣ ᱠᱮᱜᱼᱟᱹᱧ ᱥᱟᱨ᱾ ᱱᱤᱛ ᱥᱟᱨ ᱤᱧ ᱛᱤᱧ ᱞᱟᱹᱭᱟ ᱥᱟᱨ᱾ ᱟᱨ ᱢᱤᱫᱴᱟᱝ᱾ ᱦᱳᱭ, ᱞᱟᱹᱭ ᱢᱮ᱾ ᱥᱟᱨ, ᱚ ᱯᱚᱨᱮ ᱚᱛ, ᱚᱛ ᱯᱚᱨᱮ ᱢᱟ ᱚᱛ, ᱛᱟᱨᱯᱚᱨᱮ ᱚᱝ᱾ ᱚᱝ ᱨᱮᱱᱟᱜ ᱥᱟᱨ ᱤᱧᱤᱧ ᱞᱟᱹᱭᱟ᱾ ᱴᱷᱤᱠ ᱜᱮᱭᱟ, ᱚᱝ ᱨᱮᱱᱟᱜ ᱢᱤᱫᱴᱤᱡ ᱥᱮᱱᱴᱮᱱᱥ ᱞᱟᱹᱭ ᱢᱮ᱾ ᱥᱟᱨ, ᱫᱤᱱ ᱠᱟᱞᱚᱢ ᱨᱟᱵᱟᱝ ᱫᱤᱱ ᱥᱮᱸᱜᱮᱞ ᱚᱝ ᱚᱝ ᱛᱮ ᱤᱧᱟᱜ ᱢᱩ ᱠᱷᱚᱡ ᱥᱩᱞᱩᱡ ᱡᱚᱨᱚᱭᱮᱱᱟ᱾ ᱥᱩᱞᱩᱡ ᱡᱚᱨᱚᱭᱮᱱᱟ? ᱦᱳᱭ ᱥᱟᱨ᱾ ᱛᱷᱟᱯᱟ ᱢᱮᱭᱟ ᱞᱟᱝ ᱡᱩᱫᱤ ᱱᱟᱜ ᱱᱚᱣᱟ ᱚᱛ ᱵᱟᱹᱞᱤ ᱠᱚᱢ ᱡᱤᱠᱤ ᱡᱤᱠᱤ ᱛᱮᱢ ᱯᱷᱟᱨᱪᱟ ᱜᱚᱫᱟ᱾ ᱥᱟᱲᱟ ᱢᱩ ᱠᱷᱚᱱᱟᱜ ᱥᱩᱞᱩᱡ ᱡᱚᱨᱚᱭᱮᱱ ᱛᱟᱢ, ᱪᱮᱫᱟᱜ ᱢᱚᱪᱟ ᱠᱷᱚᱱᱟᱜ ᱩᱞᱤ ᱫᱟᱜ ᱵᱟᱝ ᱡᱚᱨᱚ ᱞᱮᱱ ᱛᱟᱢᱟ ᱭᱟ? ᱵᱟᱝᱟ ᱥᱟᱨ, ᱵᱟᱝ ᱡᱚᱨᱚ ᱟᱠᱟᱱᱟ ᱥᱟᱨ, ᱢᱚᱪᱟ ᱠᱷᱚᱡ ᱫᱚ ᱩᱞᱤ ᱫᱟᱜ᱾ ᱟᱲᱟ ᱚᱝ ᱚᱝ ᱛᱮ ᱡᱚᱨᱚᱭᱮᱱ ᱛᱟᱭᱟ᱾ ᱵᱚᱫᱢᱟᱥ ᱥᱟᱲᱟ᱾ ᱭᱟ, ᱟᱢ ᱱᱟᱜ ᱢᱤᱫᱴᱤᱡ ᱥᱮᱱᱴᱮᱱᱥ ᱵᱮᱱᱟᱣ ᱢᱮ᱾ ᱥᱟᱨ, ᱟᱢ ᱨᱮᱱᱟᱜ, ᱮᱠᱞᱟ ᱨᱮ ᱡᱩᱫᱤ ᱟᱢᱤᱧ ᱧᱟᱢ ᱢᱮᱭᱟ ᱟᱞᱮ ᱚᱲᱟᱜ ᱥᱮᱫ ᱨᱮ, ᱵᱮᱡᱷᱟ ᱞᱟᱝ ᱛᱩᱧᱟᱢᱟ᱾ ᱪᱮᱫ ᱭᱟ, ᱥᱟᱨ ᱪᱮᱛᱟᱱ ᱨᱮ ᱱᱚᱝᱠᱟᱱᱟᱜ ᱮᱢ ᱞᱟᱹᱭᱟ, ᱵᱮᱡᱷᱟᱢ ᱛᱩᱧᱮᱭᱟ? ᱥᱟᱨ, ᱤᱧ ᱫᱚ ᱱᱚᱣᱟ ᱵᱮᱱᱟᱣ ᱤᱧ, ᱥᱮᱱᱴᱮᱱᱥ ᱤᱧ ᱵᱮᱱᱟᱣ᱾ ᱡᱷᱟᱹᱞ ᱡᱷᱟᱹᱞ ᱵᱟᱠᱭᱚᱧ ᱵᱮᱱᱟᱣ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱟᱦᱞᱮ ᱞᱟᱹᱭ ᱢᱮ, ᱤ ᱨᱮᱱᱟᱜ ᱵᱟᱠᱭᱚ ᱢᱤᱫᱴᱤᱡ ᱜᱚᱴᱷᱚᱱ ᱢᱮ᱾ ᱥᱟᱨ, ᱤ ᱨᱮᱱᱟᱜ? ᱥᱟᱨ, ᱟᱞᱮ ᱚᱲᱟᱜ ᱵᱟᱠᱷᱨᱟ, ᱟᱞᱮ ᱨᱮᱱ ᱰᱟᱹᱝᱨᱤ ᱵᱟᱠᱷᱨᱟ ᱦᱟᱺᱰᱤ ᱧᱩ ᱵᱩᱞ ᱟᱛᱮ ᱜᱷᱟᱥ ᱤᱨᱚᱜ ᱤᱧ ᱪᱟᱞᱟᱣ ᱞᱮᱱᱟ᱾ ᱜᱷᱟᱥ ᱤᱨ ᱤᱨ ᱛᱮ ᱯᱮ ᱫᱤᱱᱤᱧ ᱡᱟᱹᱯᱤᱫ ᱞᱮᱜᱼᱟ ᱟᱲᱮ ᱪᱮᱛᱟᱱ ᱨᱮ᱾ ᱛᱤᱥ ᱵᱟᱠᱚ ᱯᱟᱱᱛᱮ ᱧᱟᱢ? ᱥᱟᱨ, ᱵᱟᱠᱚ ᱯᱟᱱᱛᱮ ᱧᱟᱢ ᱠᱟᱫᱤᱧᱟ᱾ ᱥᱟᱨ, ᱚᱱᱟ ᱫᱚ ᱥᱮᱱᱴᱮᱱᱥ ᱤᱧ ᱞᱟᱹᱭᱮᱫ ᱛᱟᱦᱮᱸᱫ᱾ ᱟᱨ ᱥᱟᱹᱨᱤ ᱢᱮᱱᱛᱮ ᱮᱢ ᱵᱩᱡᱷᱟᱹᱣ ᱞᱮᱫ ᱛᱮ, ᱥᱟᱨ? ᱭᱟ, ᱦᱳᱭ᱾ ᱵᱟᱝ, ᱥᱟᱹᱨᱤ ᱫᱚ ᱵᱟᱝ᱾ ᱪᱮᱞᱮ, ᱛᱮᱦᱮᱧ ᱡᱷᱚᱛᱚ᱾ ᱦᱚᱸ ᱥᱟᱨ, ᱯᱩᱨᱟᱹᱧ ᱪᱮᱫ ᱪᱟᱵᱟ ᱠᱮᱜᱼᱟ᱾ ᱯᱩᱨᱟᱹ ᱡᱷᱚᱛᱚᱧ ᱪᱮᱫ ᱪᱟᱵᱟ ᱠᱮᱜᱼᱟ᱾ ᱪᱚᱨᱯᱮ ᱢᱟ ᱡᱷᱚᱛᱚᱱᱟᱜ ᱪᱮᱫ ᱠᱮᱜᱼᱟᱭ᱾ ᱱᱤᱛᱚᱜ ᱫᱚ ᱟᱯᱮ ᱠᱚᱧ ᱢᱮᱛᱟᱯᱮ ᱠᱟᱱᱟ, ᱟᱯᱮ ᱦᱚᱸ ᱚᱞ ᱪᱤᱠᱤ ᱪᱮᱫᱚᱜ ᱯᱮ᱾ ᱫᱩᱱᱤᱭᱟᱹ ᱥᱤᱠᱷᱱᱟᱹᱛᱚᱜ ᱥᱟᱶᱛᱮ ᱟᱵᱚ ᱦᱚᱸ ᱥᱤᱠᱷᱱᱟᱹᱛᱚᱜ ᱞᱟᱹᱠᱛᱤ ᱠᱟᱱᱟ᱾ ᱟᱵᱚ ᱵᱚᱱ ᱥᱤᱠᱷᱱᱟᱹᱛᱚᱜ ᱠᱷᱟᱱ ᱟᱵᱚᱣᱟᱜ ᱡᱟᱹᱛᱤ, ᱫᱷᱚᱨᱚᱢ, ᱥᱟᱶᱛᱟ ᱵᱟᱧᱪᱟᱣ ᱛᱟᱦᱮᱱᱟ᱾